ᱥᱟᱱᱟᱢ ᱠᱚ ᱡᱚᱦᱟᱨ᱾ ᱟᱵᱚᱣᱟᱜ ᱫᱤᱥᱚᱢ ᱤᱭᱩᱴᱤᱭᱩᱵ ᱪᱮᱱᱮᱞ ᱦᱚᱛᱮᱡ ᱛᱮ ᱟᱨ ᱛᱤᱦᱤᱧ ᱫᱚ ᱱᱚᱣᱟ ᱞᱩᱜᱩᱵᱩᱨᱩ ᱜᱷᱟᱱᱴᱟ ᱵᱟᱲᱤ ᱨᱮ ᱡᱟᱦᱟᱸᱭ ᱢᱤᱫ ᱵᱟᱨ ᱦᱚᱲ ᱱᱚᱣᱟ ᱦᱟᱺᱰᱤ ᱤᱫᱤ ᱠᱟᱛᱮ ᱵᱤᱪᱟᱹᱨ ᱠᱚ ᱫᱚᱦᱚ ᱟᱠᱟᱫᱟ, ᱟᱨ ᱚᱱᱟ ᱵᱤᱪᱟᱹᱨ ᱜᱮ ᱟᱵᱚᱣᱟᱜ ᱫᱤᱥᱚᱢ ᱤᱭᱩᱴᱤᱭᱩᱵ ᱪᱮᱱᱮᱞ ᱦᱚᱛᱮᱡ ᱛᱮ ᱜᱚᱴᱟ ᱫᱤᱥᱚᱢ ᱨᱮᱱ ᱦᱚᱲ ᱤᱧ ᱵᱤᱪᱟᱹᱨᱤᱧ ᱫᱚᱦᱚ ᱟᱠᱚᱣᱟ᱾ ᱟᱨ ᱵᱚᱱ ᱵᱤᱪᱟᱹᱨᱚᱜ ᱢᱟ᱾ ᱱᱚᱣᱟ ᱫᱚ ᱢᱤᱫ ᱵᱟᱨ ᱥᱚᱝᱜᱚᱴᱷᱚᱱ ᱨᱮᱱ ᱱᱚᱝᱠᱟᱱ ᱱᱚᱝᱠᱟᱱ ᱦᱚᱲ ᱢᱮᱱᱟᱜ ᱠᱚᱣᱟ, ᱟᱨ ᱞᱩᱜᱩᱵᱩᱨᱩ ᱜᱷᱟᱱᱴᱟ ᱵᱟᱲᱤ ᱵᱟᱠᱷᱨᱟ ᱛᱮ ᱡᱟᱦᱟᱸ ᱫᱚ ᱟᱠᱚᱣᱟᱜ ᱵᱚᱠᱛᱚᱵᱽᱵᱚ ᱠᱚ ᱫᱚᱦᱚᱭᱮᱫ ᱠᱟᱱ, ᱡᱟᱦᱟᱸ ᱫᱚ ᱟᱠᱚᱣᱟᱜ ᱠᱟᱛᱷᱟ ᱠᱚ ᱫᱚᱦᱚᱭᱮᱫ ᱠᱟᱱ, ᱱᱚᱣᱟ ᱠᱚ ᱠᱟᱛᱷᱟ ᱟᱸᱡᱚᱢ ᱠᱟᱛᱮ ᱱᱚᱣᱟ ᱢᱚᱱᱮ ᱨᱮ ᱱᱩᱱᱟᱹᱜ ᱫᱩᱠ ᱵᱩᱡᱷᱟᱹᱜ ᱠᱟᱱᱟ ᱡᱮ ᱟᱵᱚ ᱟᱹᱫᱤᱵᱟᱹᱥᱤ ᱥᱟᱱᱛᱟᱞ ᱫᱚ ᱚᱠᱟ ᱦᱚᱨ ᱨᱮᱵᱚᱱ ᱪᱟᱞᱟᱜ ᱠᱟᱱᱟ ᱟᱨ ᱪᱮᱫ ᱵᱚᱱ ᱵᱤᱪᱟᱹᱨᱚᱜ ᱠᱟᱱᱟ᱾ ᱵᱤᱪᱟᱹᱨ ᱫᱚ ᱱᱚᱣᱟ ᱠᱟᱱ ᱜᱮᱭᱟ, ᱱᱮᱥᱟᱜ ᱡᱟᱦᱟᱸ ᱞᱩᱜᱩᱵᱩᱨᱩ ᱜᱷᱟᱱᱴᱟ ᱵᱟᱲᱤ ᱟᱱᱛᱚᱨᱟᱥᱴᱨᱤᱭᱚ ᱥᱟᱨᱱᱟ ᱫᱷᱚᱨᱚᱢ ᱥᱚᱢᱢᱮᱞᱚᱱ 2020 ᱨᱮᱱᱟᱝ ᱡᱟᱦᱟᱸᱴᱟᱜ ᱦᱩᱭᱩᱜ ᱠᱟᱱ, ᱱᱚᱣᱟ ᱫᱚ 20ᱣᱟ ᱟᱱᱛᱚᱨᱟᱥᱴᱨᱤᱭᱚ ᱥᱟᱨᱱᱟ ᱫᱷᱚᱨᱚᱢ ᱥᱚᱢᱢᱮᱞᱚᱱ ᱦᱩᱭᱩᱜ ᱠᱟᱱᱟ᱾ ᱟᱨ ᱱᱮᱥᱟᱜ ᱡᱟᱦᱟᱸᱴᱟᱜ ᱱᱚᱣᱟ ᱫᱷᱚᱨᱚᱢ ᱥᱚᱢᱢᱮᱞᱚᱱ ᱦᱩᱭᱩᱜ ᱠᱟᱱ ᱞᱩᱜᱩᱵᱩᱨᱩ ᱜᱷᱟᱱᱴᱟ ᱵᱟᱲᱤ, ᱱᱚᱣᱟ ᱫᱚ ᱦᱟᱸᱜ ᱱᱚᱝᱠᱟ ᱨᱤᱯᱳᱨᱴ ᱨᱮ ᱵᱩᱡᱷᱟᱹᱣ ᱟᱠᱟᱱᱟ ᱦᱟᱸᱜ ᱟᱹᱰᱤ ᱡᱟᱠ ᱡᱚᱢᱚᱠ ᱫᱚ ᱦᱩᱭᱩᱜᱼᱟ ᱥᱮ ᱵᱟᱝ ᱦᱩᱭᱩᱜᱼᱟ, ᱢᱮᱱᱠᱷᱟᱱ ᱵᱚᱸᱜᱟ ᱵᱩᱨᱩ ᱦᱚᱸ ᱦᱩᱭᱩᱜ ᱜᱮᱭᱟ᱾ ᱟᱨ ᱥᱳᱥᱟᱞ ᱰᱤᱥᱴᱮᱱᱥ ᱨᱮ ᱛᱮᱦᱮᱧ ᱚᱸᱰᱮᱱᱟᱜ ᱠᱟᱹᱢᱤ ᱦᱚᱨᱟ ᱯᱟᱨᱚᱢᱚᱜᱼᱟ, ᱱᱚᱝᱠᱟ ᱦᱟᱸᱜ ᱚᱫᱷᱤᱥᱩᱪᱱᱟ ᱡᱟᱦᱟᱸ ᱚᱸᱰᱮᱱ ᱠᱚ ᱠᱚᱢᱤᱴᱤ ᱦᱚᱛᱮᱡ ᱛᱮ ᱵᱟᱰᱟᱭ ᱧᱟᱢ ᱠᱟᱱ, ᱱᱚᱝᱠᱟ ᱠᱷᱚᱵᱚᱨ ᱫᱚ ᱦᱟᱸᱜ ᱢᱮᱱᱟᱜᱼᱟ᱾ ᱟᱫᱚ ᱛᱤᱦᱤᱧ ᱤᱧ ᱞᱩᱜᱩᱵᱩᱨᱩ ᱜᱷᱟᱱᱴᱟ ᱵᱟᱲᱤ ᱫᱚᱨᱵᱟᱨ ᱪᱟᱹᱴᱟᱹᱱᱤ ᱪᱷᱤᱛᱟᱹ ᱱᱟᱞᱟ ᱨᱮᱱᱟᱜ ᱡᱟᱦᱟᱸ ᱜᱮ ᱤᱛᱤᱦᱟᱥ ᱢᱮᱱᱟᱜ, ᱠᱩᱫᱩᱢ ᱢᱮᱱᱟᱜ, ᱠᱟᱹᱦᱱᱤ ᱢᱮᱱᱟᱜ, ᱫᱷᱚᱨᱚᱢ ᱜᱟᱞᱚᱪ ᱢᱮᱱᱟᱜ, ᱫᱷᱚᱨᱚᱢ ᱯᱨᱚᱵᱟᱪᱚᱱ ᱢᱮᱱᱟᱜ ᱟᱨ ᱫᱷᱚᱨᱚᱢ ᱵᱤᱱᱛᱤ ᱢᱮᱱᱟᱜ, ᱱᱚᱣᱟ ᱨᱮᱱᱟᱜ ᱠᱟᱛᱷᱟ ᱵᱟᱰᱟᱭ ᱫᱚᱨᱠᱟᱨ ᱠᱟᱱ ᱛᱟᱠᱚᱣᱟ᱾ ᱚᱱᱟ ᱨᱮᱱᱟᱜ ᱠᱟᱛᱷᱟ ᱫᱚ ᱱᱚᱣᱟ ᱠᱟᱱ ᱜᱮᱭᱟ ᱡᱮ ᱚᱸᱰᱮᱱ ᱠᱚ ᱡᱟᱦᱟᱸ ᱜᱮ ᱠᱚᱢᱤᱴᱤ ᱢᱮᱱᱟᱜ ᱠᱚ, 20ᱣᱟ ᱡᱟᱦᱟᱸ ᱞᱩᱜᱩᱵᱩᱨᱩ ᱜᱷᱟᱱᱴᱟ ᱵᱟᱲᱤ ᱥᱟᱨᱱᱟ ᱫᱷᱚᱨᱚᱢ ᱥᱚᱢᱢᱮᱞᱚᱱ ᱡᱟᱦᱟᱸᱴᱟᱜ ᱦᱩᱭᱱᱟ, 20ᱣᱟ, ᱢᱟᱱᱮ 19ᱣᱟ ᱥᱚᱢᱢᱮᱞᱚᱱ ᱦᱟᱹᱵᱤᱡ ᱫᱚ ᱱᱚᱰᱮ ᱡᱟᱦᱟᱱ ᱦᱟᱺᱰᱤ ᱯᱟᱹᱨᱣᱟᱹ ᱨᱮᱱᱟᱜ ᱠᱟᱛᱷᱟ ᱫᱚ ᱵᱟᱝ ᱨᱟᱠᱟᱵ ᱦᱮᱡ ᱟᱠᱟᱱ ᱛᱟᱦᱮᱱᱟ᱾ ᱟᱨ ᱱᱮᱥᱟᱜ ᱡᱟᱦᱟᱸᱴᱟᱜ ᱱᱚᱣᱟ 20 ᱨᱮᱱᱟᱜ ᱦᱩᱭᱩᱜᱼᱟ, ᱱᱚᱣᱟ ᱫᱚ ᱦᱟᱺᱰᱤ ᱯᱟᱹᱨᱣᱟᱹ ᱨᱮᱱᱟᱜ ᱠᱟᱛᱷᱟ ᱨᱟᱠᱟᱵ ᱟᱠᱟᱱᱟ, ᱵᱟᱝᱢᱟ ᱟᱵᱚᱣᱟᱜ ᱥᱚᱢᱟᱡᱽ ᱨᱮᱱᱟᱜ ᱠᱟᱱᱟ ᱦᱟᱺᱰᱤ ᱫᱚ, ᱟᱨ ᱱᱚᱣᱟ ᱦᱟᱺᱰᱤ ᱫᱚ ᱚᱱᱟ ᱴᱩᱢᱟᱹᱝ ᱠᱚᱨᱮ, ᱴᱩᱠᱩᱡ ᱠᱚᱨᱮ ᱛᱷᱚᱲᱟ ᱜᱟᱱ ᱵᱟᱝᱢᱟ ᱱᱮᱥ ᱠᱷᱚᱡ ᱫᱚ ᱚᱸᱰᱮ ᱟᱹᱠᱷᱨᱤᱧᱚᱜᱼᱟ ᱟᱨ ᱱᱮᱥ ᱠᱷᱚᱡ ᱫᱚ ᱦᱟᱺᱰᱤ ᱪᱚᱰᱚᱨᱚᱜᱼᱟ ᱵᱚᱞᱮ, ᱱᱚᱝᱠᱟ ᱠᱚᱭᱮᱠᱴᱤ ᱥᱚᱝᱜᱚᱴᱷᱚᱱ ᱨᱮᱱ ᱦᱚᱲ ᱠᱚ ᱢᱮᱱ ᱟᱠᱟᱫᱟ ᱠᱚ᱾ ᱟᱫᱚ ᱤᱧ ᱫᱚ ᱟᱵᱚᱣᱟᱜ ᱫᱤᱥᱚᱢ ᱤᱭᱩᱴᱩᱵᱽ ᱪᱮᱱᱮᱞ ᱦᱚᱛᱮᱡ ᱛᱮ ᱞᱩᱜᱩᱵᱩᱨᱩ ᱜᱷᱟᱱᱴᱟ ᱵᱟᱲᱤ ᱨᱮ ᱡᱟᱦᱟᱸ ᱛᱤᱱᱟᱹᱜ ᱜᱮ ᱠᱟᱹᱢᱤᱭᱟᱹ ᱠᱚ, ᱠᱚᱢᱤᱴᱤ ᱠᱚ, ᱚᱸᱰᱮᱱ ᱠᱚ ᱯᱚᱫᱟᱫᱷᱤᱠᱟᱨᱤ ᱠᱚ, ᱚᱸᱰᱮᱱ ᱠᱚ ᱵᱩᱫᱽᱫᱷᱤᱡᱤᱵᱤ ᱠᱚ, ᱚᱸᱰᱮᱱ ᱠᱚ ᱵᱤᱪᱟᱹᱨᱤᱭᱟᱹ ᱠᱚ, ᱚᱸᱰᱮᱱ ᱠᱚ ᱜᱟᱞᱚᱪᱤᱭᱟᱹ ᱠᱚ, ᱤᱧ ᱫᱚ ᱵᱟᱰᱟᱭ ᱦᱚᱪᱚᱭᱮᱫ ᱠᱚᱣᱟᱹᱧ, ᱡᱟᱦᱟᱸ ᱫᱚ 19ᱣᱟ ᱥᱟᱨᱱᱟ ᱫᱷᱚᱨᱚᱢ ᱥᱚᱢᱢᱮᱞᱚᱱ ᱦᱩᱭᱱᱟ, ᱩᱱ ᱦᱟᱹᱵᱤᱡ ᱛᱮ ᱦᱟᱺᱰᱤ ᱯᱟᱹᱨᱣᱟᱹ ᱨᱮᱱᱟᱜ ᱡᱟᱦᱟᱱ ᱪᱷᱟᱹᱴᱭᱟᱹᱨ ᱵᱟᱝ ᱛᱟᱦᱮᱸ ᱠᱟᱱᱟ, ᱪᱚᱰᱚᱨ ᱵᱟᱝ ᱛᱟᱦᱮᱸ ᱠᱟᱱᱟ᱾ ᱚᱱᱟ ᱢᱮᱱᱛᱮ ᱟᱹᱰᱤ ᱢᱚᱡᱽ ᱯᱟᱨᱚᱢᱚᱜ ᱠᱟᱱ ᱛᱟᱦᱮᱱᱟ, ᱟᱹᱰᱤ ᱱᱤᱨᱚᱲ ᱨᱮ ᱯᱟᱨᱚᱢᱚᱜ ᱠᱟᱱ ᱛᱟᱦᱮᱱᱟ᱾ ᱡᱟᱦᱟᱸ ᱫᱚ ᱥᱩᱜᱩᱫ ᱵᱩᱜᱩᱫ ᱦᱚᱲ ᱛᱟᱞᱟᱨᱮ ᱱᱮᱭᱟᱭ ᱵᱟᱝ ᱛᱟᱦᱮᱸ ᱠᱟᱱᱟ, ᱫᱟᱯᱟᱞ ᱵᱟᱝ ᱛᱟᱦᱮᱸ ᱠᱟᱱᱟ, ᱦᱤᱥᱠᱟᱹ ᱵᱟᱝ ᱛᱟᱦᱮᱸ ᱠᱟᱱᱟ, ᱦᱤᱝᱥᱟᱹ ᱵᱟᱝ ᱛᱟᱦᱮᱸ ᱠᱟᱱᱟ᱾ ᱟᱨ ᱚᱱᱟ ᱦᱚᱛᱮᱡ ᱛᱮ ᱱᱚᱣᱟ ᱫᱷᱚᱨᱚᱢ ᱯᱨᱳᱜᱨᱟᱢ ᱯᱟᱨᱚᱢᱚᱜ ᱠᱟᱱ ᱛᱟᱦᱮᱱᱟ ᱟᱹᱰᱤ ᱥᱟᱯᱷᱟ ᱥᱟᱹᱯᱷᱤ᱾ ᱢᱤᱫᱴᱮᱱ ᱦᱚᱸ ᱵᱩᱞ ᱦᱚᱲ ᱵᱟᱝ ᱠᱚ ᱛᱟᱦᱮᱱ ᱠᱟᱱ ᱛᱟᱦᱮᱱᱟ, ᱢᱤᱫᱴᱮᱱ ᱦᱚᱸ ᱦᱟᱱᱛᱮ ᱱᱟᱛᱮ ᱚᱢᱵᱟᱜ ᱩᱠᱲᱩᱢ ᱵᱟᱝ ᱠᱚ ᱛᱟᱦᱮᱱ ᱠᱟᱱ ᱛᱟᱦᱮᱱᱟ, ᱟᱹᱰᱤ ᱥᱟᱯᱷ ᱥᱩᱛᱨᱟᱹ ᱨᱮ ᱯᱟᱨᱚᱢ ᱦᱮᱡ ᱮᱱᱟ ᱱᱚᱣᱟ ᱫᱷᱚᱨᱚᱢ ᱥᱚᱢᱢᱮᱞᱚᱱ᱾ ᱱᱚᱣᱟ ᱫᱚ ᱪᱮᱫ ᱠᱟᱨᱚᱱ ᱛᱮ ᱩᱱᱟᱹᱜ ᱢᱚᱡᱽ ᱫᱚ ᱯᱟᱨᱚᱢ ᱦᱮᱡ ᱟᱠᱟᱱ ᱛᱟᱦᱮᱱᱟ? ᱱᱚᱣᱟ ᱫᱚ ᱚᱱᱮ ᱡᱮ ᱦᱟᱺᱰᱤ ᱚᱸᱰᱮ ᱵᱟᱝ ᱛᱟᱦᱮᱸ ᱠᱟᱱ, ᱦᱟᱺᱰᱤ ᱚᱸᱰᱮ ᱵᱟᱝ ᱪᱚᱰᱚᱨᱚᱜ ᱠᱟᱱ ᱛᱟᱦᱮᱸ, ᱚᱱᱟ ᱠᱷᱟᱹᱛᱤᱨ ᱠᱚ ᱵᱟᱰᱟᱭ ᱠᱟᱱ ᱛᱟᱦᱮᱱᱟ ᱥᱟᱱᱟᱢ ᱦᱚᱲ ᱡᱮ ᱱᱚᱰᱮ ᱫᱚ ᱥᱟᱯᱷᱟ ᱥᱟᱹᱯᱷᱤ ᱜᱮᱭᱟ, ᱦᱟᱺᱰᱤ ᱧᱩ ᱵᱩᱞ ᱠᱟᱛᱮ ᱦᱚᱸ ᱚᱸᱰᱮ ᱫᱚ ᱪᱟᱞᱟᱜ ᱫᱚ ᱩᱪᱤᱛ ᱵᱟᱝ ᱠᱟᱱᱟ, ᱠᱚ ᱵᱚᱛᱚᱨᱚᱜ ᱠᱟᱱ ᱛᱟᱦᱮᱱᱟ ᱥᱟᱱᱟᱢ ᱦᱚᱲ᱾ ᱵᱟᱠᱚ ᱪᱟᱞᱟᱜ ᱠᱟᱱ ᱛᱟᱦᱮᱱᱟ ᱦᱟᱺᱰᱤ ᱧᱩ ᱠᱟᱛᱮ, ᱡᱮ ᱱᱚᱰᱮ ᱦᱟᱺᱰᱤ ᱧᱩ ᱠᱟᱛᱮᱧ ᱪᱟᱞᱟᱣ ᱞᱮᱱ ᱠᱷᱟᱡ ᱛᱚᱵᱮ ᱫᱚ ᱱᱚᱰᱮ ᱫᱚ ᱤᱧ ᱫᱚ ᱦᱟᱸᱜ ᱩᱱᱠᱩ ᱠᱚᱢᱤᱴᱤ ᱠᱚ ᱪᱮᱫ ᱪᱚᱠᱚ ᱢᱮᱛᱟᱹᱧᱟ ᱦᱟᱸᱜ, ᱟᱨ ᱵᱟᱠᱷᱟᱱ ᱚᱸᱰᱮ ᱵᱟᱠᱚ ᱵᱚᱞᱚ ᱦᱚᱪᱚᱣᱟᱹᱧᱟ ᱦᱟᱸᱜ᱾ ᱫᱩᱠ ᱫᱚ ᱛᱮᱦᱮᱧ ᱱᱚᱣᱟ ᱜᱮ ᱵᱩᱡᱷᱟᱹᱜᱼᱟ, ᱡᱟᱦᱟᱸ ᱚᱸᱰᱮ ᱠᱚᱭᱮᱠᱴᱤ ᱜᱟᱱ ᱥᱚᱝᱜᱚᱴᱷᱚᱱ ᱠᱚ ᱢᱮᱱᱮᱫ ᱠᱟᱱᱟ ᱡᱮ ᱦᱟᱺᱰᱤ ᱪᱚᱰᱚᱨ ᱫᱚᱨᱠᱟᱨ ᱠᱟᱱᱟ᱾ ᱤᱧᱟᱹᱜ ᱥᱩᱡᱷᱟᱣ, ᱦᱟᱺᱰᱤ ᱡᱩᱫᱤ ᱪᱚᱰᱚᱨ ᱵᱚᱱ ᱮᱦᱚᱵ ᱠᱮᱫᱟ ᱛᱚ ᱞᱩᱜᱩ ᱵᱩᱨᱩ ᱜᱷᱟᱱᱴᱟ ᱵᱟᱲᱤ ᱨᱮ ᱦᱤᱝᱥᱟᱹ, ᱫᱟᱞ, ᱛᱟᱯᱟᱢ, ᱞᱟᱹᱲᱦᱟᱹᱭ, ᱩᱪᱷᱞᱟᱹᱣ ᱟᱨ ᱩᱢᱵᱟ, ᱩᱠᱲᱩᱢ, ᱛᱟᱵᱮᱨ, ᱜᱤᱛᱤᱡ, ᱢᱟᱱᱮ ᱜᱷᱮᱥᱚᱴᱤ ᱜᱷᱤᱥᱴᱟ ᱦᱤ ᱪᱟᱵᱟᱜᱼᱟ ᱛᱮᱦᱮᱧ ᱞᱩᱜᱩ ᱵᱩᱨᱩ ᱜᱷᱟᱱᱴᱟ ᱵᱟᱲᱤ᱾ ᱟᱨ ᱱᱚᱣᱟ ᱜᱷᱤᱥᱴᱟ ᱦᱤ ᱟᱨ ᱜᱷᱮᱥᱚᱴᱤ ᱧᱮᱞᱛᱮ ᱞᱩᱜᱩ ᱵᱩᱨᱩ ᱜᱷᱟᱱᱴᱟ ᱵᱟᱲᱤ ᱨᱮ ᱛᱮᱦᱮᱧ ᱞᱟᱠᱷ ᱥᱚᱝᱠᱷᱭᱟ ᱨᱮ ᱦᱚᱲ ᱵᱚᱱ ᱡᱟᱨᱣᱟᱜ ᱠᱟᱱᱟ᱾ ᱜᱟᱯᱟ ᱫᱤᱱ ᱦᱟᱺᱰᱤ ᱯᱟᱹᱨᱣᱟᱹ ᱮᱦᱚᱵ ᱞᱮᱱᱠᱷᱟᱡ, ᱚᱸᱰᱮ ᱪᱚᱰᱚᱨ ᱮᱦᱚᱵ ᱞᱮᱱᱠᱷᱟᱡ, ᱡᱚᱛᱚ ᱦᱚᱲ ᱠᱚ ᱢᱮᱱ ᱜᱮᱭᱟ ᱛᱚ ᱦᱟᱺᱰᱤ ᱧᱩ ᱠᱟᱛᱮ ᱪᱟᱞᱟᱜ ᱫᱚᱨᱠᱟᱨ ᱠᱟᱱᱟ, ᱦᱟᱺᱰᱤ ᱢᱟᱠᱚ ᱪᱚᱰᱚᱨᱮᱫ ᱠᱟᱱᱟ, ᱤᱧ ᱦᱚᱸᱧ ᱧᱩᱭ ᱜᱮᱭᱟ᱾ ᱵᱟᱹᱠᱤ ᱦᱟᱺᱰᱤ ᱦᱚᱸ ᱚᱱᱛᱮ ᱟᱨᱦᱚᱸ ᱜᱚᱜᱚ ᱦᱚᱲ ᱠᱚᱦᱚᱸ ᱴᱩᱠᱩᱡ ᱛᱮ, ᱰᱟᱹᱠᱪᱤ ᱛᱮ, ᱰᱷᱚᱠᱚ ᱛᱮ ᱫᱤᱯᱤᱞ ᱠᱟᱛᱮ ᱦᱚᱸᱠᱚ ᱤᱫᱤᱭᱟ ᱟᱹᱠᱷᱨᱤᱧ ᱞᱟᱹᱜᱤᱫ᱾ ᱢᱮᱱ ᱠᱚ ᱱᱚᱰᱮ ᱢᱟ ᱦᱟᱺᱰᱤ ᱨᱮᱱᱟᱜ ᱜᱮᱛᱚ ᱯᱟᱛᱟ ᱯᱚᱨᱚᱵᱽ ᱦᱩᱭᱩᱜ ᱠᱟᱱᱟ ᱦᱟᱸᱜ ᱱᱤᱛᱚᱝ ᱫᱚ᱾ ᱞᱩᱜᱩ ᱵᱩᱨᱩ ᱜᱷᱟᱱᱴᱟ ᱵᱟᱲᱤ ᱵᱟᱝ ᱢᱮᱱ ᱠᱟᱛᱮ ᱦᱟᱸᱜ ᱚᱱᱟ ᱯᱟᱛᱟ ᱰᱤᱸᱰᱟᱹ, ᱪᱷᱟᱛᱟ ᱰᱤᱸᱰᱟᱹ, ᱚᱱᱟ ᱡᱟᱦᱟᱸ ᱜᱚᱴᱟ ᱦᱟᱴ ᱯᱟᱛᱟ ᱧᱮᱞ ᱵᱟᱡᱟᱨ ᱵᱟᱝ ᱟᱹᱠᱷᱨᱤᱧᱚᱜ ᱠᱟᱱᱟ, ᱞᱩᱜᱩ ᱵᱩᱨᱩ ᱜᱷᱟᱱᱴᱟ ᱵᱟᱲᱤ ᱨᱮᱱᱟᱜ ᱥᱮᱱᱴ ᱯᱟᱨᱥᱮᱱᱴ ᱦᱚᱨ ᱦᱟᱸᱜ ᱱᱚᱜᱼᱚ ᱱᱚᱣᱟ ᱦᱤᱡᱩᱜ ᱠᱟᱱᱟ ᱦᱟᱸᱜ, ᱟᱵᱚ ᱛᱟᱞᱟᱨᱮ ᱫᱟᱨᱟᱭ ᱠᱟᱱᱟ᱾ ᱟᱨ ᱛᱮᱦᱮᱧ ᱞᱩᱜᱩ ᱵᱩᱨᱩ ᱜᱷᱟᱱᱴᱟ ᱵᱟᱲᱤ ᱨᱮᱵᱚᱱ ᱧᱮᱞ ᱞᱮᱠᱚ ᱠᱷᱟᱡ, ᱢᱤᱫ ᱡᱟᱦᱟᱸ ᱫᱚ ᱞᱟᱹᱴᱩ ᱚᱯᱷᱤᱥᱟᱨ ᱞᱮᱵᱮᱞ ᱠᱷᱚᱡ ᱞᱟᱛᱟᱨ ᱜᱟᱛᱚᱠ ᱦᱟᱹᱵᱤᱡ ᱨᱮᱱ ᱦᱚᱲ ᱠᱚ ᱪᱟᱞᱟᱜ ᱠᱟᱱᱟ, ᱡᱚᱛᱚ ᱦᱚᱲ ᱜᱮ ᱮᱠᱫᱚᱢ ᱡᱟᱦᱟᱸ ᱫᱚ ᱮᱠᱫᱚᱢ ᱥᱟᱯ ᱥᱩᱛᱨᱟᱹ ᱩᱯᱟᱹᱥ ᱛᱮ ᱛᱤᱨᱤᱥ ᱛᱮ ᱱᱟᱭᱠᱮ ᱠᱟᱛᱮ ᱵᱚᱱ ᱪᱟᱞᱟᱜ ᱠᱟᱱᱟ᱾ ᱛᱤᱱᱟᱹᱜ ᱥᱟᱯ ᱥᱩᱛᱨᱟᱹ ᱵᱚᱱ ᱵᱚᱸᱜᱟ ᱵᱩᱨᱩᱜ ᱠᱟᱱᱟ ᱚᱸᱰᱮ᱾ ᱛᱚ ᱱᱩᱱᱟᱹᱜ ᱥᱟᱯ ᱥᱩᱛᱨᱟᱹ ᱡᱟᱭᱜᱟ ᱨᱮ ᱡᱩᱫᱤ ᱛᱤᱦᱤᱧ ᱱᱩᱱᱟᱹᱜ ᱥᱚᱝᱜᱚᱴᱷᱚᱱ ᱠᱚ ᱢᱮᱱᱮᱫ ᱠᱟᱱᱟ, ᱢᱤᱫ ᱵᱟᱨᱭᱟ ᱥᱚᱝᱜᱚᱴᱷᱚᱱ ᱡᱟᱦᱟᱸ ᱫᱚ ᱦᱟᱺᱰᱤ ᱵᱚᱸᱜᱟᱭ ᱫᱚᱨᱠᱟᱨ ᱠᱟᱱᱟ ᱚᱸᱰᱮ, ᱟᱨ ᱴᱚᱠᱟᱜ ᱨᱮ ᱡᱟᱦᱟᱸᱴᱟᱜ ᱴᱩᱢᱟᱹᱝ ᱠᱚᱨᱮ ᱤᱫᱤ ᱫᱚᱨᱠᱟᱨ ᱠᱟᱱᱟ, ᱛᱚ ᱚᱸᱰᱮ ᱢᱟ ᱪᱷᱟᱹᱴᱭᱟᱹᱨ ᱨᱮᱱᱟᱜ ᱦᱟᱺᱰᱤ᱾ ᱟᱨ ᱦᱟᱺᱰᱤ ᱪᱷᱟᱹᱴᱭᱟᱹᱨ ᱨᱮᱱᱟᱜ ᱢᱟᱱᱮ ᱛᱤᱦᱤᱧ ᱡᱟᱦᱟᱸ ᱛᱤᱱᱟᱹᱜ ᱮᱠ ᱥᱮ ᱮᱠ ᱠᱚ ᱦᱤᱡᱩᱜ ᱠᱟᱱ ᱦᱚᱲ ᱵᱚᱸᱜᱟ ᱵᱩᱨᱩ ᱞᱟᱹᱜᱤᱫ, ᱭᱟ ᱡᱟᱦᱟᱸ ᱞᱮᱠᱟᱱ ᱦᱚᱲ ᱜᱮᱠᱚ ᱦᱤᱡᱩᱜ ᱠᱟᱱ ᱱᱚᱰᱮ ᱵᱚᱸᱜᱟ ᱵᱩᱨᱩ ᱞᱟᱹᱜᱤᱫ, ᱛᱤᱦᱤᱧ ᱩᱱᱠᱩ ᱛᱟᱞᱟᱨᱮ ᱜᱷᱨᱤᱱᱟ ᱯᱟᱭᱫᱟ ᱟᱠᱚᱣᱟ, ᱩᱱᱠᱩ ᱛᱟᱞᱟᱨᱮ ᱦᱤᱨᱠᱷᱟᱹ ᱯᱟᱭᱫᱟ ᱟᱠᱚᱣᱟ᱾ ᱟᱨ ᱚᱱᱟ ᱜᱷᱤᱨᱱᱟ ᱟᱨ ᱦᱤᱨᱠᱷᱟᱹ ᱦᱚᱛᱮᱡ ᱛᱮ ᱛᱤᱦᱤᱧ ᱡᱟᱦᱟᱸ ᱞᱟᱠᱷᱚ ᱥᱚᱝᱠᱷᱟ ᱨᱮ ᱦᱚᱲ ᱵᱚᱱ ᱵᱚᱸᱜᱟ ᱵᱩᱨᱩᱜ ᱠᱟᱱ, ᱱᱩᱠᱩ ᱦᱚᱲ ᱥᱟᱱᱟᱢ ᱫᱤᱱ ᱫᱤᱱ ᱛᱮ ᱥᱟᱱᱟᱢ ᱠᱚ ᱟᱫ ᱪᱟᱵᱟᱜᱼᱟ, ᱞᱩᱜᱩᱵᱩᱨᱩ ᱜᱷᱟᱱᱴᱟ ᱵᱟᱲᱮ ᱦᱚᱸ ᱱᱤᱞᱟᱢᱚᱜᱼᱟ᱾ ᱱᱚᱣᱟ ᱵᱟᱰᱟᱭ ᱫᱚᱨᱠᱟᱨ ᱟᱨ ᱵᱤᱪᱟᱹᱨ ᱫᱚᱨᱠᱟᱨ ᱠᱟᱱᱟ᱾ ᱟᱨ ᱚᱸᱰᱮ ᱱᱩᱠᱩ ᱡᱟᱦᱟᱸ ᱛᱤᱱᱟᱹᱜ ᱜᱮ ᱢᱮᱱᱟᱜ ᱠᱚ ᱛᱤᱦᱤᱧ ᱠᱟᱹᱢᱤᱭᱟᱹ ᱠᱚ, ᱠᱚᱢᱤᱴᱤ ᱠᱚ, ᱵᱩᱫᱽᱫᱷᱤᱡᱤᱵᱤ ᱠᱚ, ᱚᱸᱰᱮᱱ ᱠᱚ ᱯᱚᱫᱟᱫᱷᱤᱠᱟᱨᱤ ᱠᱚ ᱛᱤᱦᱤᱧ 19ᱣᱟ ᱫᱤᱵᱚᱥ ᱦᱟᱹᱵᱤᱡ ᱡᱩᱫᱤ ᱛᱤᱦᱤᱧ ᱦᱟᱺᱰᱤ ᱵᱟᱝ ᱵᱚᱸᱜᱟ ᱞᱮᱱᱟ, ᱵᱟᱝ ᱪᱚᱰᱚᱨ ᱞᱮᱱᱟ, ᱧᱩ ᱠᱟᱛᱮ ᱦᱚᱲ ᱵᱟᱠᱚ ᱪᱟᱞᱟᱣ ᱠᱟᱱᱟ, ᱚᱱᱟ ᱠᱷᱟᱹᱛᱤᱨ ᱩᱱᱟᱹᱜ ᱥᱟᱯᱷ ᱥᱩᱛᱨᱟᱹ ᱛᱟᱦᱮᱸ ᱠᱟᱱᱟ᱾ ᱛᱤᱦᱤᱧ ᱦᱟᱺᱰᱤ ᱡᱩᱫᱤ ᱪᱷᱟᱹᱴᱭᱟᱹᱨᱚᱜ ᱚᱸᱰᱮ, ᱛᱚ ᱛᱤᱦᱤᱧ ᱵᱩᱡᱷᱟᱹᱣ ᱠᱟᱜ ᱢᱮ, ᱠᱚᱢᱤᱴᱤ ᱠᱚᱦᱚᱸ ᱪᱟᱞᱟᱣ ᱠᱟᱛᱮ ᱠᱚ ᱢᱮᱛᱟ ᱯᱮᱭᱟ, "ᱦᱮᱸᱫᱟᱭᱟ, ᱟᱢ ᱫᱚ ᱚᱠᱚᱭ ᱠᱟᱱᱟ ᱫᱳᱜᱽᱞᱟ?" ᱱᱤᱭᱟᱹ ᱠᱚ ᱢᱮᱱ ᱫᱟᱲᱮᱭᱟᱜᱼᱟ᱾ ᱠᱚᱢᱤᱴᱤ ᱴᱷᱮᱱ ᱪᱟᱞᱟᱣ ᱠᱟᱛᱮ ᱠᱚ ᱢᱮᱛᱟᱢᱟ, "ᱦᱮᱸᱭᱟ ᱵᱚᱠᱟ, ᱟᱯᱮ ᱫᱚ ᱪᱮᱫ ᱯᱮ ᱪᱤᱠᱟ ᱠᱟᱱᱟ? ᱟᱯᱮ ᱠᱷᱚᱱ ᱡᱟᱹᱥᱛᱤ ᱵᱟᱲᱟᱭ ᱦᱚᱲ ᱠᱟᱱᱟᱞᱮ ᱟᱞᱮ᱾" ᱡᱟᱦᱟᱸ ᱫᱚ ᱦᱟᱴ ᱯᱟᱛᱟ ᱪᱷᱟᱛᱟ ᱰᱤᱸᱰᱟᱹ ᱨᱮᱵᱚᱱ ᱧᱮᱞᱮᱫ ᱠᱟᱱ ᱛᱤᱦᱤᱧ ᱫᱚ, ᱚᱠᱚᱭᱟᱜ ᱦᱚᱸ ᱢᱟᱱᱟᱣ ᱢᱮᱱᱟᱜᱼᱟ? ᱚᱠᱚᱭᱟᱜ ᱦᱚᱸ ᱯᱟᱞᱟᱣ ᱢᱮᱱᱟᱜᱼᱟ? ᱚᱠᱚᱭ ᱫᱚᱭ ᱚᱠᱚᱭ ᱠᱟᱱᱟ, ᱚᱠᱚᱭ ᱫᱚᱭ ᱵᱟᱝ ᱠᱟᱱᱟ, ᱠᱳᱭ ᱢᱚᱛᱞᱚᱵ ᱵᱟᱹᱱᱩᱜᱼᱟ᱾ ᱦᱟᱺᱰᱤ ᱛᱮᱫᱚ ᱛᱤᱥ ᱦᱚᱸ ᱥᱟᱹᱜᱟᱹᱭ ᱫᱚ ᱵᱟᱭ ᱢᱚᱡᱽ ᱫᱟᱲᱮᱭᱟᱜᱼᱟ᱾ ᱦᱟᱺᱰᱤ ᱛᱮᱫᱚ ᱥᱟᱹᱜᱟᱹᱭᱮ ᱵᱤᱜᱽᱲᱟᱣᱟ, ᱦᱟᱺᱰᱤ ᱛᱮ ᱫᱷᱚᱨᱚᱢᱮ ᱵᱚᱨᱵᱟᱫᱟ, ᱦᱟᱺᱰᱤ ᱛᱮ ᱞᱩᱜᱩᱵᱩᱨᱩ ᱜᱷᱟᱱᱴᱟ ᱵᱟᱲᱮ ᱪᱟᱵᱟᱭᱟ, ᱦᱟᱺᱰᱤ ᱛᱮ ᱞᱩᱜᱩᱵᱩᱨᱩ ᱜᱷᱟᱱᱴᱟ ᱵᱟᱲᱮ ᱨᱮᱱᱟᱜ ᱡᱟᱦᱟᱸ ᱜᱮ ᱚᱱᱠᱟᱱᱟᱜ ᱵᱷᱟᱹᱜᱤ ᱵᱤᱪᱟᱹᱨ ᱢᱮᱱᱟᱜᱼᱟ, ᱱᱚᱣᱟ ᱵᱤᱪᱟᱹᱨ ᱥᱟᱱᱟᱢ ᱜᱩᱞᱢᱟᱞ ᱪᱟᱵᱟᱜᱼᱟ᱾ ᱚᱴᱳᱢᱮᱴᱤᱠ ᱵᱚᱱ ᱵᱟᱰᱟᱭ ᱜᱮᱭᱟ, ᱡᱟᱦᱟᱸ ᱛᱟᱞᱟᱨᱮ ᱡᱩᱫᱤ ᱦᱟᱺᱰᱤ ᱧᱩ ᱠᱟᱛᱮ ᱦᱚᱲ ᱠᱚ ᱪᱟᱞᱟᱣ ᱞᱮᱱᱠᱷᱟᱱ, ᱦᱟᱺᱰᱤ ᱪᱷᱟᱹᱴᱭᱟᱹᱨ ᱞᱮᱱᱠᱷᱟᱱ ᱜᱮ ᱦᱟᱺᱰᱤ ᱠᱚ ᱧᱩᱭᱟ ᱚᱸᱰᱮ᱾ ᱛᱮᱦᱮᱧ ᱦᱟᱺᱰᱤ ᱵᱟᱝ ᱠᱷᱟᱹᱛᱤᱨ ᱛᱮ ᱦᱟᱺᱰᱤ ᱧᱩ ᱠᱟᱛᱮ ᱵᱟᱠᱚ ᱪᱟᱞᱟᱜ ᱠᱟᱱᱟ, ᱱᱤᱭᱟᱹ ᱵᱚᱱ ᱵᱟᱰᱟᱭ ᱜᱮᱭᱟ ᱥᱟᱱᱟᱢ ᱦᱚᱲ᱾ ᱛᱚ ᱛᱤᱦᱤᱧ ᱡᱟᱦᱟᱸ ᱡᱟᱭᱜᱟ ᱨᱮᱜᱮ ᱟᱢ ᱫᱷᱚᱨᱚᱢ ᱯᱨᱚᱵᱚᱪᱚᱱᱮᱢ ᱞᱟᱹᱭᱮᱫ ᱠᱟᱱ, ᱫᱷᱚᱨᱚᱢ ᱵᱤᱱᱛᱤᱢ ᱞᱟᱹᱭᱮᱫ ᱠᱟᱱ, ᱭᱟ ᱡᱟᱦᱟᱸ ᱛᱤᱱᱟᱹᱜ ᱥᱚᱢᱟᱡᱽ ᱨᱮᱱᱟᱜ ᱡᱟᱦᱟᱸ ᱟᱹᱨᱤᱪᱟᱹᱞᱤ ᱱᱟᱜᱟᱢ ᱨᱮᱱᱟᱜ ᱠᱟᱛᱷᱟᱢ ᱞᱟᱹᱭᱮᱫ ᱠᱟᱱ, ᱡᱩᱫᱤ ᱚᱸᱰᱮ ᱦᱟᱺᱰᱤ ᱧᱩ ᱦᱚᱲ, ᱡᱩᱫᱤ ᱦᱟᱺᱰᱤ ᱨᱮᱱᱟᱜ ᱠᱟᱛᱷᱟ ᱜᱮᱵᱚᱱ ᱜᱟᱞᱢᱟᱨᱟᱣᱟ, ᱦᱟᱺᱰᱤ ᱧᱩ ᱦᱚᱲ ᱪᱟᱞᱟᱣ ᱠᱟᱛᱮ ᱫᱚᱨᱵᱟᱨ ᱪᱟᱹᱴᱟᱹᱱᱤ ᱨᱮ ᱫᱷᱚᱨᱚᱢ ᱵᱤᱱᱛᱤ ᱠᱚ ᱟᱸᱡᱚᱢᱟ, ᱡᱩᱫᱤ ᱢᱤᱫᱴᱮᱱ ᱢᱟᱨᱟᱝ ᱵᱩᱨᱩᱣᱟᱜ ᱠᱟᱛᱷᱟ ᱡᱟᱦᱟᱸᱴᱟᱜ ᱫᱷᱚᱨᱚᱢ ᱵᱤᱱᱛᱤ ᱞᱟᱹᱞᱟᱹᱭ ᱠᱟᱱᱟ, ᱢᱤᱫᱴᱮᱱ ᱡᱟᱦᱮᱨ ᱟᱭᱳᱣᱟᱜ ᱞᱟᱹᱞᱟᱹᱭ ᱠᱟᱱᱟ ᱢᱤᱫᱴᱮᱱ ᱫᱷᱚᱨᱚᱢ ᱵᱤᱱᱛᱤ, ᱢᱤᱫᱴᱮᱱ ᱞᱩᱜᱩ ᱵᱟᱵᱟᱣᱟᱜ ᱞᱟᱹᱞᱟᱹᱭ ᱠᱟᱱᱟ ᱫᱷᱚᱨᱚᱢ ᱵᱤᱱᱛᱤ, ᱢᱤᱫᱴᱮᱱ ᱞᱩᱜᱩ ᱟᱭᱳᱣᱟᱜ ᱞᱟᱹᱞᱟᱹᱭ ᱠᱟᱱᱟ ᱫᱷᱚᱨᱚᱢ ᱵᱤᱱᱛᱤ, ᱫᱚᱨᱵᱟᱨ ᱪᱟᱹᱴᱟᱹᱱᱤ ᱨᱮ ᱡᱩᱫᱤ ᱡᱟᱦᱟᱸᱴᱟᱜ ᱫᱷᱚᱨᱚᱢ ᱵᱤᱱᱛᱤ ᱞᱟᱹᱞᱟᱹᱭ ᱠᱟᱱᱟ, ᱪᱷᱤᱛᱟᱹ ᱱᱟᱞᱟ ᱨᱮᱱᱟᱜ ᱡᱟᱦᱟᱸᱴᱟᱜ ᱡᱩᱫᱤ ᱫᱷᱚᱨᱚᱢ ᱵᱤᱱᱛᱤ ᱞᱟᱹᱞᱟᱹᱭ ᱠᱟᱱᱟ, ᱛᱚ ᱮᱸᱰᱮᱠᱷᱟᱱ ᱵᱩᱞ ᱦᱚᱲ ᱫᱚᱠᱚ ᱢᱮᱱᱟ, "ᱟᱢ ᱫᱚ ᱭᱟ ᱛᱤᱱᱟᱹᱜ ᱮᱢ ᱵᱟᱰᱟᱭᱟ? ᱢᱟᱨᱟᱝ ᱵᱩᱨᱩᱣᱟᱜ ᱠᱟᱛᱷᱟ ᱫᱚ ᱟᱢ ᱠᱷᱚᱡ ᱫᱚ ᱰᱷᱮᱨ ᱫᱚ ᱤᱧ ᱵᱟᱰᱟᱭᱟ᱾ ᱦᱟᱹᱱᱤ ᱮᱥᱮᱫ ᱠᱮᱫᱟ, ᱱᱩᱭᱮ ᱟᱛᱟᱝ ᱠᱮᱫᱟ, ᱱᱩᱭ ᱦᱚᱸᱭ ᱨᱚᱲᱮᱫ ᱠᱟᱱᱟ, ᱮᱭ ᱛᱚ ᱦᱟᱝᱜᱟᱢᱟ, ᱦᱟᱝᱜᱟᱢᱟ, ᱯᱟᱛᱟ ᱪᱷᱟᱛᱟ ᱰᱤᱸᱰᱟᱹ ᱢᱮᱞᱟ ᱥᱴᱟᱨᱴ ᱱᱟ᱾" ᱱᱚᱣᱟ ᱫᱚ, ᱟᱨ ᱱᱚᱣᱟ ᱥᱴᱟᱨᱴ ᱱᱟ ᱢᱟᱱᱮ ᱟᱢ ᱚᱠᱚᱭᱴᱟᱜ ᱦᱚᱲᱮᱢ ᱥᱟᱢᱵᱲᱟᱣ ᱫᱟᱲᱮᱭᱟᱭᱟ ᱚᱸᱰᱮ? ᱵᱟᱢ ᱥᱟᱢᱵᱲᱟᱣᱮᱭᱟ᱾ ᱟᱨ ᱛᱤᱦᱤᱧ ᱢᱩᱡ ᱞᱮᱠᱟ ᱦᱚᱲ ᱠᱚ ᱛᱷᱤᱨ ᱠᱚᱜ ᱠᱟᱱᱟ, ᱛᱤᱦᱤᱧ ᱫᱷᱚᱨᱚᱢ ᱯᱨᱚᱵᱚᱪᱚᱱ ᱵᱤᱱᱛᱤ ᱠᱚ ᱟᱸᱡᱚᱢᱮᱫ ᱠᱟᱱ ᱠᱷᱟᱹᱛᱤᱨ ᱛᱮ ᱟᱹᱰᱤ ᱠᱩᱥᱤ ᱥᱟᱱᱟᱢ ᱦᱚᱲ ᱠᱚ ᱵᱩᱡᱷᱟᱹᱣᱮᱫ ᱠᱟᱱᱟ᱾ ᱟᱫᱚ ᱚᱱᱟ ᱢᱮᱱᱛᱮ ᱱᱚᱣᱟ ᱜᱟᱱᱫᱤᱜᱤ ᱠᱟᱹᱢᱤ ᱡᱟᱵ ᱩᱱᱟᱹᱜ ᱫᱤᱱ ᱵᱟᱝ ᱛᱟᱦᱮᱸ ᱠᱟᱱᱟ, ᱟᱨ ᱡᱟᱦᱟᱸᱭ ᱥᱚᱝᱜᱚᱴᱷᱚᱱ ᱡᱩᱫᱤ ᱛᱤᱦᱤᱧ ᱠᱚ ᱢᱮᱱᱮᱫ ᱠᱟᱱᱟ ᱡᱮ ᱱᱚᱣᱟ ᱜᱟᱱᱫᱤᱜᱤ ᱠᱟᱹᱢᱤ ᱡᱩᱫᱤ ᱛᱤᱦᱤᱧ ᱵᱤᱱᱟᱹ ᱦᱟᱺᱰᱤ ᱯᱟᱹᱨᱣᱟᱹ ᱛᱮ ᱞᱩᱜᱩ ᱵᱟᱵᱟ ᱞᱩᱜᱩ ᱟᱭᱳ ᱡᱟᱦᱟᱸ ᱚᱸᱰᱮ ᱥᱟᱱᱟᱢ ᱠᱩᱥᱤ ᱢᱮᱱᱟᱜ ᱠᱚᱣᱟ, ᱥᱟᱱᱟᱢ ᱵᱚᱸᱜᱟ ᱵᱩᱨᱩ ᱠᱩᱥᱤ ᱢᱮᱱᱟᱜ ᱠᱚ ᱛᱟᱵᱚᱣᱟ, ᱛᱚ ᱯᱷᱤᱨ ᱚᱱᱟ ᱡᱟᱦᱟᱸᱴᱟᱜ ᱜᱟᱱᱫᱟ ᱣᱟᱞᱟ ᱪᱤᱡᱽ ᱠᱟᱱᱟ, ᱚᱸᱰᱮ ᱫᱚ ᱯᱷᱤᱨ ᱚᱱᱟ ᱫᱚ ᱪᱮᱫᱟᱜ ᱯᱷᱤᱨ ᱟᱵᱚ ᱪᱷᱟᱹᱴᱭᱟᱹᱨ ᱟᱫᱮᱨᱟᱜᱼᱟ? ᱟᱨ ᱡᱟᱦᱟᱸᱭ ᱦᱚᱲ ᱜᱮ ᱱᱚᱣᱟ ᱚᱸᱰᱮ ᱠᱚ ᱫᱚᱠᱟᱱᱮᱫ ᱠᱟᱱᱟ ᱥᱮ ᱪᱷᱟᱹᱴᱭᱟᱹᱨ ᱟᱫᱮᱨ ᱨᱮᱱᱟᱜ ᱠᱟᱛᱷᱟ ᱠᱚ ᱢᱮᱱᱮᱫ ᱠᱟᱱᱟ, ᱱᱩᱠᱩ ᱫᱚ ᱤᱧ ᱫᱚᱧ ᱢᱮᱱ ᱠᱮᱭᱟ ᱟᱵᱚᱣᱟᱜ ᱫᱤᱥᱚᱢ ᱭᱩᱴᱩᱵᱽ ᱪᱮᱱᱮᱞ ᱯᱟᱦᱴᱟ ᱠᱷᱚᱱ ᱱᱩᱠᱩ ᱥᱛᱷᱟᱱ ᱦᱚᱸ ᱮᱢᱚᱜ ᱵᱟᱝ ᱫᱚᱨᱠᱟᱨ ᱠᱟᱱᱟ, ᱟᱨ ᱩᱱᱠᱩ ᱫᱩᱲᱩᱵ ᱦᱚᱸ ᱵᱟᱝ ᱫᱩᱲᱩᱵ ᱦᱚᱪᱚ ᱟᱠᱚ ᱠᱟᱱᱟ, ᱚᱸᱰᱮ ᱵᱟᱝ ᱫᱩᱲᱩᱵ ᱦᱚᱪᱚ ᱟᱠᱚ ᱦᱩᱭᱩᱜᱼᱟ᱾ ᱟᱨ ᱱᱩᱠᱩ ᱠᱚ ᱫᱩᱲᱩᱵ ᱞᱮᱱᱠᱷᱟᱱ ᱜᱮ ᱟᱵᱚᱣᱟᱜ ᱥᱟᱶᱛᱟ ᱥᱚᱢᱟᱡᱽ ᱠᱚ ᱵᱚᱨᱵᱟᱫᱟ, ᱞᱩᱜᱩ ᱵᱩᱨᱩ ᱜᱷᱟᱱᱴᱟ ᱵᱟᱲᱮ ᱠᱚ ᱵᱚᱨᱵᱟᱫᱟ, ᱫᱚᱨᱵᱟᱨ ᱪᱟᱹᱴᱟᱹᱱᱤ ᱠᱚ ᱵᱚᱨᱵᱟᱫᱟ, ᱛᱤᱦᱤᱧ ᱪᱷᱤᱛᱟᱹ ᱱᱟᱞᱟ ᱠᱚ ᱵᱚᱨᱵᱟᱫᱟ᱾ ᱟᱨ ᱱᱩᱠᱩ ᱞᱮᱠᱟᱱ ᱦᱚᱲ ᱦᱚᱛᱮᱡ ᱛᱮᱜᱮ ᱛᱤᱦᱤᱧ ᱫᱚ ᱤᱧ ᱫᱚᱧ ᱵᱩᱡᱷᱟᱹᱣᱮᱫ ᱠᱟᱱᱟ ᱯᱟᱥᱮᱡ ᱚᱸᱰᱮ ᱢᱚᱱᱫᱤᱨ ᱦᱚᱸ ᱢᱚᱱᱫᱤᱨ ᱛᱤᱦᱤᱧ ᱵᱮᱱᱟᱜ ᱠᱟᱱᱟ᱾ ᱱᱚᱜᱼᱚ ᱱᱚᱝᱠᱟᱱ ᱚᱱᱟ ᱜᱟᱞᱟᱛ ᱵᱤᱪᱟᱹᱨ ᱦᱚᱛᱮᱡ ᱛᱮ ᱯᱟᱥᱮᱡ ᱪᱚ᱾ ᱟᱫᱚ ᱚᱱᱟ ᱢᱮᱱᱛᱮ ᱠᱚᱢᱤᱴᱤ ᱠᱚ ᱥᱟᱱᱟᱢ ᱵᱚᱱ ᱥᱟᱵᱫᱷᱟᱱᱚᱜ ᱢᱟ, ᱟᱨ ᱱᱚᱣᱟ ᱵᱟᱹᱲᱤᱡ ᱠᱟᱹᱢᱤ ᱚᱸᱰᱮ ᱵᱟᱝ ᱠᱟᱹᱢᱤ ᱦᱚᱪᱚ ᱠᱚ ᱞᱟᱹᱜᱤᱫ ᱛᱮ ᱡᱟᱦᱟᱸ ᱡᱟᱦᱟᱸᱭ ᱜᱮ ᱥᱚᱝᱜᱚᱴᱷᱚᱱ ᱠᱚ ᱢᱮᱱ ᱠᱟᱫᱟ ᱚᱸᱰᱮ ᱦᱟᱺᱰᱤ ᱪᱚᱰᱚᱨ ᱫᱚᱨᱠᱟᱨ ᱠᱟᱱᱟ, ᱦᱟᱺᱰᱤ ᱫᱚᱦᱚᱭ ᱫᱚᱨᱠᱟᱨ ᱠᱟᱱᱟ, ᱱᱩᱠᱩ ᱫᱚ ᱚᱸᱰᱮ ᱠᱷᱚᱡ ᱫᱚ ᱮᱠᱫᱚᱢ ᱱᱤᱦᱟᱹᱛ ᱢᱟᱱᱟ ᱠᱚᱯᱮ, ᱚᱪᱚᱜ ᱜᱤᱰᱤ ᱠᱟᱠᱚ ᱯᱮ, ᱟᱨ ᱵᱟᱝᱠᱷᱟᱡ ᱫᱚ ᱟᱯᱮ ᱜᱮ ᱢᱤᱫ ᱫᱤᱱ ᱦᱤᱞᱳᱜ ᱠᱚ ᱚᱪᱚᱜ ᱜᱤᱰᱤ ᱜᱚᱫ ᱠᱟᱯᱮᱭᱟ ᱩᱱᱠᱩ ᱦᱟᱺᱰᱤ ᱵᱟᱞᱟ, ᱦᱟᱺᱰᱤ ᱧᱩ ᱵᱟᱞᱟ᱾ ᱱᱤᱭᱟᱹ ᱫᱚ ᱱᱤᱥᱪᱤᱱ ᱠᱟᱛᱷᱟ ᱠᱟᱱᱟ᱾ ᱟᱫᱚ ᱟᱞᱚ ᱚᱪᱚᱜᱚᱜ ᱞᱟᱹᱜᱤᱫ, ᱚᱸᱰᱮᱱᱟᱜ ᱜᱟᱞᱢᱟᱨᱟᱣ ᱵᱤᱪᱟᱹᱨ ᱟᱞᱚ ᱵᱷᱩᱞᱩᱜ ᱞᱟᱹᱜᱤᱫ, ᱚᱸᱰᱮ ᱡᱮᱞᱮᱠᱟ ᱢᱚᱡᱽ ᱜᱮ ᱢᱮᱱᱟᱜᱼᱟ ᱚᱱᱠᱟ ᱜᱮ ᱡᱟᱣ ᱡᱩᱜᱽ ᱛᱟᱦᱮᱱ ᱞᱟᱹᱜᱤᱫ, ᱡᱟᱣ ᱥᱮᱨᱢᱟ ᱱᱚᱝᱠᱟ ᱜᱮ ᱢᱚᱡᱽ ᱜᱮ ᱛᱟᱦᱮᱱ ᱢᱟ, ᱥᱟᱯᱷᱟ ᱥᱟᱹᱯᱷᱤ ᱛᱟᱦᱮᱱ ᱢᱟ, ᱩᱯᱟᱹᱥ 30 ᱨᱮ ᱵᱚᱸᱜᱟ ᱵᱩᱨᱩ ᱦᱩᱭᱩᱜ ᱢᱟ, ᱱᱟᱭᱠᱮ ᱠᱟᱛᱮ ᱵᱚᱸᱜᱟ ᱵᱩᱨᱩ ᱦᱩᱭᱩᱜ ᱢᱟ, ᱥᱟᱨ ᱥᱟᱹᱜᱩᱱ ᱨᱮ ᱵᱚᱸᱜᱟ ᱵᱩᱨᱩ ᱦᱩᱭᱩᱜ ᱢᱟ᱾ ᱛᱚ ᱱᱚᱣᱟ ᱫᱚ ᱦᱟᱺᱰᱤ ᱧᱩ ᱦᱚᱲ ᱚᱸᱰᱮ ᱵᱟᱝ ᱠᱚ ᱪᱟᱞᱟᱣ ᱞᱮᱱᱠᱷᱟᱡ ᱥᱟᱨ ᱥᱟᱹᱜᱩᱱ ᱜᱮ ᱦᱩᱭᱩᱜᱼᱟ, ᱦᱟᱺᱰᱤ ᱵᱟᱝ ᱵᱚᱸᱜᱟ ᱞᱮᱱᱠᱷᱟᱡ ᱥᱟᱨ ᱥᱟᱹᱜᱩᱱ ᱵᱚᱱ ᱧᱟᱢ ᱫᱟᱲᱮᱭᱟᱜᱼᱟ ᱱᱚᱸᱰᱮ ᱠᱷᱚᱡ᱾ ᱱᱤᱭᱟᱹ ᱜᱮ ᱟᱵᱚᱣᱟᱜ ᱫᱤᱥᱚᱢ ᱭᱩᱴᱩᱵᱽ ᱪᱮᱱᱮᱞ ᱦᱚᱛᱮᱡ ᱛᱮ ᱜᱚᱴᱟ ᱫᱤᱥᱚᱢ ᱨᱮ ᱦᱚᱲ ᱤᱧ ᱥᱩᱡᱷᱟᱣ ᱤᱧ ᱮᱢᱟ ᱠᱚᱣᱟ ᱞᱩᱜᱩ ᱵᱩᱨᱩ ᱜᱷᱟᱱᱴᱟ ᱵᱟᱲᱮ ᱵᱟᱠᱷᱨᱟ ᱛᱮ᱾ ᱡᱟᱦᱟᱸᱴᱟᱜ ᱦᱟᱺᱰᱤ ᱵᱟᱠᱷᱨᱟ ᱛᱮ ᱚᱸᱰᱮ ᱠᱚ ᱢᱮᱱᱮᱫ ᱠᱟᱱ ᱛᱟᱦᱮᱱᱟ ᱪᱚᱰᱚᱨ, ᱤᱧᱟᱹᱜ ᱢᱮᱱ ᱫᱚ ᱟᱞᱚ ᱪᱚᱰᱚᱨᱚᱜ ᱢᱟ ᱟᱨ ᱚᱸᱰᱮ ᱫᱚ ᱚᱱᱠᱟᱱ ᱦᱚᱲ ᱦᱚᱸ ᱟᱞᱚ ᱠᱚ ᱪᱟᱞᱟᱜ ᱢᱟ᱾ ᱟᱨ ᱱᱩᱠᱩ ᱦᱚᱸ ᱥᱟᱱᱟᱢ ᱵᱚᱱ ᱢᱟᱱᱟ ᱠᱚᱢᱟ᱾ ᱱᱤᱭᱟᱹ ᱠᱚ ᱢᱮᱱ ᱠᱟᱛᱮ ᱜᱮ ᱛᱮᱦᱮᱧᱟᱜ ᱴᱚᱯᱤᱠᱥ ᱤᱧ ᱱᱚᱰᱮᱧ ᱢᱩᱪᱟᱹᱫ ᱠᱮᱫᱟ᱾ ᱢᱟ ᱥᱟᱱᱟᱢ ᱠᱚ ᱡᱚᱦᱟᱨ᱾